ᱡᱚᱦᱟᱨ ᱜᱮ᱾ ᱫᱷᱚᱨᱚᱢ ᱜᱩᱨᱩ᱾ ᱯᱮᱨᱮᱡ ᱞᱚᱴᱟ ᱫᱟᱜ ᱫᱚᱲᱚᱢ ᱯᱟᱸᱡᱟ ᱯᱚᱨᱟᱭᱱᱤ ᱨᱮ, ᱜᱚᱰᱟᱢ ᱠᱟᱱᱟᱞᱮ ᱨᱟᱢᱫᱟᱥ ᱴᱩᱰᱩ ᱨᱟᱥᱮᱠᱟ, ᱵᱟᱵᱟ ᱥᱤᱛᱟᱹᱨᱟᱢ, ᱟᱭᱳ ᱢᱚᱱᱡᱩᱨᱤ, ᱦᱟᱨᱟ ᱞᱮᱫ ᱢᱤᱠᱤᱱ ᱞᱚᱠᱟ ᱞᱚᱠᱟ᱾ ᱡᱷᱟᱨᱠᱷᱚᱸᱰ ᱯᱚᱱᱚᱛ ᱥᱤᱝᱵᱷᱩᱢ ᱡᱤᱞᱟᱹ ᱠᱟᱹᱲᱣᱟᱹᱠᱟᱴᱟ ᱟᱹᱛᱩ ᱨᱮ ᱡᱟᱱᱟᱢ ᱞᱮᱱᱟᱢ ᱥᱟᱹᱜᱩᱱ ᱫᱟᱸᱥᱟᱭ ᱵᱚᱸᱜᱟ ᱴᱩᱰᱩ ᱵᱟᱹᱠᱷᱩᱞ ᱨᱮ᱾ ᱦᱟᱨᱠᱮᱛ ᱥᱟᱥᱮᱛ ᱟᱱᱟᱴ ᱟᱨᱡᱟᱣ ᱞᱮᱜᱼᱟᱢ ᱟᱹᱠᱤᱞ ᱜᱮᱭᱟᱱ, ᱵᱟᱪᱷᱟᱣ ᱞᱮᱫ ᱢᱮᱠᱚ ᱢᱟᱹᱡᱷᱤ, ᱟᱢᱜᱮᱢ ᱛᱟᱦᱮᱸ ᱠᱟᱱ ᱥᱮᱭᱟᱱ᱾ ᱧᱮᱞ ᱠᱮᱜᱼᱟᱢ ᱞᱟᱹᱭ ᱞᱟᱠᱪᱟᱨ ᱵᱟᱠᱷᱮᱬ ᱵᱤᱱᱛᱤ, ᱠᱷᱮᱨᱣᱟᱲ ᱡᱟᱹᱛᱤᱭᱟᱜ ᱟᱫᱚᱜ ᱠᱟᱱ ᱦᱤᱨᱤᱡ ᱯᱟᱹᱥᱤᱨ, ᱟᱢᱜᱮᱢ ᱩᱭᱦᱟᱹᱨ ᱞᱮᱜᱼᱟ ᱡᱚᱛᱚᱱ, ᱜᱟᱰᱟ ᱟᱲᱮ ᱯᱟᱲ ᱵᱟᱜᱟᱱ ᱨᱮ ᱫᱩᱲᱩᱵ ᱛᱷᱤᱨ᱾ ᱚᱲᱟᱜ ᱫᱩᱣᱟᱹᱨ ᱚᱛ ᱦᱟᱥᱟ ᱜᱤᱫᱽᱨᱟᱹ ᱯᱤᱫᱽᱨᱟᱹ, ᱮᱨᱟ ᱢᱟᱭᱟ ᱵᱟᱹᱜᱤ ᱜᱤᱰᱤ ᱠᱟᱛᱮ ᱠᱚᱴᱟ, ᱟᱹᱛᱩ ᱟᱹᱛᱩ ᱯᱚᱱᱚᱛ ᱯᱚᱱᱚᱛ ᱫᱤᱥᱚᱢ ᱫᱤᱥᱚᱢ ᱨᱮᱸᱜᱮᱡ ᱛᱮᱛᱟᱝ ᱫᱟᱬᱟ ᱞᱮᱜᱼᱟᱢ ᱜᱚᱴᱟ᱾ ᱟᱵᱚᱣᱟᱜ ᱟᱹᱨᱤᱪᱟᱹᱨᱤ ᱞᱟᱹᱭ ᱞᱟᱠᱪᱟᱨ ᱱᱮᱢᱟᱪᱟᱨ ᱥᱟᱶᱦᱮᱫ ᱥᱟᱶᱛᱟ ᱨᱮ ᱡᱤᱭᱟᱹᱲ ᱫᱚᱦᱚᱭ, ᱪᱷᱩᱴᱟᱹᱣ ᱞᱮᱱᱟᱢ ᱥᱤᱧ ᱧᱤᱫᱟᱹ ᱠᱷᱮᱨᱣᱟᱲ ᱡᱟᱹᱛᱤ ᱛᱟᱞᱟᱨᱮ ᱨᱚᱦᱚᱭ᱾ 12 ᱥᱮᱨᱢᱟ ᱡᱟᱴᱟᱜ ᱡᱟᱨᱣᱟ ᱫᱤᱥᱚᱢ ᱦᱚᱲ ᱠᱚ ᱥᱟᱞᱟᱜ ᱛᱷᱩᱛᱤ, ᱫᱤᱥᱚᱢ ᱛᱟᱞᱟᱨᱮᱢ ᱯᱷᱚᱴᱮᱞ ᱠᱮᱜᱼᱟ ᱠᱷᱮᱨᱣᱟᱲ ᱵᱚᱝᱥᱚ ᱫᱷᱚᱨᱚᱢ ᱯᱩᱛᱷᱤ᱾ ᱦᱮᱨᱢᱮᱫ ᱠᱟᱜ ᱮᱢ ᱫᱷᱚᱨᱚᱢ ᱯᱩᱛᱷᱤ, ᱥᱟᱶ ᱨᱮᱛᱟᱢ ᱛᱟᱦᱮᱱ ᱵᱟᱱᱟᱢ, ᱱᱤᱛ ᱦᱚᱸ ᱢᱮᱱᱟᱢ ᱟᱞᱮ ᱛᱟᱞᱟ, ᱡᱤᱣᱤᱫ ᱟᱢ ᱫᱚ ᱵᱚᱸᱜᱟ ᱜᱮ ᱠᱟᱱᱟᱢ᱾ ᱛᱷᱩᱢ ᱟᱞᱮ ᱢᱮ, ᱥᱩᱛᱩᱜ ᱠᱟᱞᱮ ᱢᱮ, ᱯᱟᱸᱡᱟᱭ ᱢᱟᱞᱮ ᱟᱢᱟᱜ ᱩᱫᱩᱜ ᱰᱟᱦᱟᱨ᱾ ᱫᱤᱥᱚᱢ ᱛᱚᱨᱟ ᱥᱟᱶᱛᱟ ᱥᱩᱥᱟᱹᱨ ᱠᱟᱹᱢᱤ ᱦᱚᱨᱟ, ᱜᱚᱜ ᱫᱤᱯᱤᱞ ᱫᱟᱲᱮᱭᱟᱜ ᱢᱟᱞᱮ ᱡᱮᱛᱮ ᱵᱷᱟᱨ᱾ ᱫᱷᱚᱨᱚᱢ ᱯᱩᱛᱷᱤ ᱯᱟᱲᱦᱟᱣ ᱟᱨᱡᱟᱣ ᱟᱹᱠᱤᱞ ᱜᱮᱭᱟᱱ, ᱫᱤᱥᱚᱢ ᱜᱚᱴᱟ ᱡᱮᱨᱮᱫ ᱢᱟᱞᱮ ᱢᱟᱨᱥᱟᱞ ᱵᱟᱹᱛᱤ, ᱩᱫᱩᱜ ᱟᱞᱮᱭᱟᱢ ᱫᱤᱥᱟᱹ ᱱᱟᱣᱟ ᱱᱟᱣᱟ, ᱫᱷᱚᱨᱚᱢ ᱜᱩᱨᱩ ᱟᱞᱮ ᱥᱟᱱᱟᱢ ᱠᱷᱮᱨᱣᱟᱲ ᱡᱟᱹᱛᱤ᱾ ᱡᱚᱦᱟᱨ ᱜᱮ᱾ ᱢᱟᱹᱡᱷᱤ ᱨᱟᱢᱫᱟᱥ ᱨᱟᱹᱥᱠᱟᱹ ᱴᱩᱰᱩ ᱩᱭᱦᱟᱹᱨ ᱛᱮ ᱢᱤᱫ ᱵᱟᱨ ᱠᱟᱛᱷᱟ᱾ ᱞᱟᱹᱭ ᱫᱟᱭ ᱵᱷᱳᱞᱟᱱᱟᱛᱷ ᱢᱩᱨᱢᱩ᱾ ᱱᱟᱜᱟᱢ ᱠᱷᱚᱱ ᱵᱚᱱ ᱵᱟᱰᱟᱭᱟ, ᱟᱵᱚ ᱥᱟᱱᱛᱟᱲ ᱡᱟᱹᱛ ᱫᱚ ᱵᱷᱟᱨᱚᱛ ᱫᱤᱥᱚᱢ ᱨᱮ ᱡᱚᱛᱚ ᱠᱷᱚᱱ ᱢᱟᱨᱮ ᱛᱷᱚᱠ ᱡᱟᱹᱛ ᱞᱮᱠᱟᱛᱮ ᱦᱚᱨᱚᱯᱯᱟ ᱥᱚᱥᱱᱚᱜ ᱠᱷᱚᱱ ᱵᱚᱱ ᱵᱟᱧᱪᱟᱣ ᱦᱤᱡᱩᱜ ᱠᱟᱱᱟ᱾ ᱚᱵᱚᱥᱥᱚ ᱚᱱᱟ ᱚᱠᱛᱚ ᱫᱚ ᱥᱟᱱᱛᱟᱲ ᱞᱮᱠᱟᱛᱮ ᱫᱚ ᱵᱟᱝ, ᱵᱤᱪᱠᱚᱢ ᱠᱷᱮᱨᱣᱟᱲ ᱵᱟᱝᱠᱷᱟᱱ ᱮᱴᱟᱜ ᱧᱩᱛᱩᱢ ᱛᱮ ᱵᱚᱱ ᱩᱭᱦᱟᱹᱨ ᱩᱨᱩᱢᱚᱜ ᱠᱟᱱ ᱛᱟᱦᱮᱸᱫ᱾ ᱱᱟᱜᱟᱢ ᱨᱮᱱᱟᱜ ᱰᱟᱦᱟᱨ ᱛᱮ ᱛᱟᱲᱟᱢ ᱛᱟᱲᱟᱢ ᱛᱮ ᱟᱵᱚ ᱠᱷᱮᱨᱣᱟᱲ ᱨᱮᱱ ᱟᱭᱢᱟ ᱠᱚᱜᱮ ᱟᱯᱱᱟᱨᱟᱜ ᱫᱷᱚᱨᱚᱢ, ᱯᱟᱹᱨᱥᱤ, ᱟᱹᱨᱤᱪᱟᱹᱞᱤ ᱵᱟᱹᱜᱤ ᱠᱟᱛᱮ ᱮᱴᱟᱜ ᱡᱟᱹᱛᱟᱜ ᱠᱚ ᱟᱯᱱᱟᱨ ᱠᱮᱫᱟ᱾ ᱟᱵᱚ ᱢᱮᱱᱠᱷᱟᱱ ᱥᱟᱱᱛᱟᱲ ᱠᱚᱫᱚ ᱠᱷᱮᱨᱣᱟᱲ ᱫᱷᱚᱨᱚᱢ ᱯᱟᱹᱨᱥᱤ ᱜᱮᱵᱚᱱ ᱥᱟᱵ ᱫᱚᱦᱚ ᱟᱠᱟᱫᱟ᱾ ᱟᱨ ᱨᱤᱞᱟᱹᱢᱟᱞᱟ ᱥᱟᱵᱚᱱ ᱟᱠᱟᱫ ᱱᱟᱹᱭ ᱞᱮᱠᱟ ᱟᱹᱛᱩ ᱦᱤᱡᱩᱜ ᱠᱟᱱᱟ ᱛᱮᱦᱮᱧ ᱫᱷᱟᱹᱵᱤᱡ᱾ ᱡᱚᱛᱚ ᱦᱚᱲ ᱠᱚᱜᱮ ᱵᱚᱱ ᱵᱟᱛᱟᱣᱟ, ᱵᱟᱛᱟᱣ ᱦᱩᱭᱩᱜ ᱛᱟᱵᱚᱱᱟ᱾ ᱱᱚᱣᱟ ᱫᱚ ᱵᱤᱥᱮᱥ ᱜᱩᱱ ᱵᱮᱜᱚᱨ ᱵᱟᱝ ᱦᱩᱭ ᱫᱟᱲᱮᱭᱟᱜᱼᱟ᱾ ᱢᱮᱱᱠᱷᱟᱱ ᱟᱵᱚ ᱛᱟᱞᱟ ᱨᱮᱦᱚᱸ ᱚᱱᱟ ᱠᱚ ᱜᱩᱱ ᱫᱚ ᱵᱤᱥᱮᱥ ᱵᱤᱥᱮᱥ ᱦᱚᱲ ᱠᱚ ᱴᱷᱮᱱ ᱜᱮ ᱦᱟᱢᱮᱴ ᱛᱟᱦᱮᱸ ᱠᱟᱱᱟ᱾ ᱩᱭᱦᱟᱹᱨ ᱵᱟᱝᱠᱷᱟᱱ ᱫᱤᱥᱟᱹ ᱛᱟᱞᱟᱛᱮ ᱱᱚᱣᱟ ᱫᱚ ᱟᱠᱚᱨᱮᱱ ᱪᱮᱞᱟ ᱠᱚ ᱴᱷᱮᱱ ᱵᱮᱜᱚᱨ ᱮᱴᱟᱜ ᱠᱚ ᱴᱷᱮᱱ ᱫᱚ ᱵᱟᱝ ᱯᱟᱥᱱᱟᱣ ᱞᱮᱱᱟ᱾ ᱪᱮᱫᱟᱜ ᱵᱟᱝ ᱩᱱ ᱫᱚ ᱚᱞᱚᱜ ᱯᱟᱲᱦᱟᱣ ᱵᱟᱝᱠᱷᱟᱱ ᱮᱴᱟᱜ ᱯᱟᱱᱛᱷᱟ ᱵᱟᱝ ᱛᱟᱦᱮᱸ ᱞᱮᱱᱟ᱾ ᱚᱱᱟᱛᱮ ᱟᱹᱰᱤ ᱟᱹᱰᱤ ᱜᱩᱱ ᱠᱚᱜᱮ ᱢᱟᱞᱚᱴ ᱪᱟᱵᱟ ᱟᱠᱟᱱ ᱛᱟᱵᱚᱱᱟ᱾ ᱛᱮᱦᱮᱧ ᱟᱥᱚᱠᱟᱭᱛᱮ ᱟᱯᱮ ᱥᱟᱢᱟᱝ ᱨᱮ, ᱫᱤᱥᱚᱢ ᱥᱟᱢᱟᱝ ᱨᱮ ᱛᱤᱸᱜᱩ ᱟᱠᱟᱱᱟᱹᱧ ᱟᱨ ᱢᱤᱫ ᱵᱩᱰᱷᱤ ᱦᱚᱲᱟᱜ ᱠᱟᱛᱷᱟ ᱞᱟᱹᱞᱟᱹᱭ, ᱚᱠᱚᱭ ᱫᱚ ᱥᱚᱢᱟᱡᱽ ᱵᱷᱟᱵᱽᱱᱟ ᱥᱮ ᱟᱵᱚᱣᱟᱜ ᱪᱤᱱᱛᱟᱹ ᱫᱷᱟᱨᱟ ᱵᱚᱫᱚᱞ ᱨᱮᱱᱟᱜ ᱜᱩᱱᱤ ᱵᱷᱟᱹᱵᱤ ᱞᱮᱱᱟᱭ᱾ ᱩᱱᱤ ᱫᱚ ᱱᱮᱵᱮᱛᱟᱨᱟᱝ ᱡᱷᱟᱲᱠᱷᱚᱸᱰ ᱯᱚᱱᱚᱛ ᱨᱮᱱᱟᱜ ᱯᱩᱵ ᱥᱤᱝᱵᱷᱩᱢ ᱡᱮᱞᱟ ᱠᱟᱹᱲᱣᱟᱹᱠᱟᱴᱟ ᱟᱛᱳ ᱨᱮ ᱡᱟᱱᱟᱢ ᱞᱮᱱᱟᱭ ᱤᱝᱨᱮᱡᱤ 1854 ᱥᱟᱞ ᱨᱮᱱᱟᱜ 2 ᱚᱠᱴᱳᱵᱚᱨ ᱦᱤᱞᱳᱜ᱾ ᱟᱨ ᱟᱭᱳ ᱢᱚᱧᱡᱩ ᱫᱮᱵᱤ ᱵᱟᱵᱟ ᱥᱤᱛᱟᱨᱟᱢ ᱴᱩᱰᱩ ᱛᱟᱹᱠᱤᱱᱟᱜ ᱠᱩᱢᱵᱟᱹ ᱚᱲᱟᱜ ᱮ ᱢᱟᱨᱥᱟᱞ ᱞᱮᱫᱟᱭ᱾ ᱩᱱᱤᱭᱟᱜ ᱧᱩᱛᱩᱢ ᱫᱚ ᱨᱟᱢᱫᱟᱥ ᱴᱩᱰᱩ, ᱚᱠᱚᱭ ᱫᱚ ᱱᱮᱵᱮᱛᱟᱨ ᱫᱤᱥᱚᱢ ᱦᱚᱲ ᱠᱚ ᱢᱟᱹᱡᱷᱤ ᱨᱟᱢᱫᱟᱥ ᱨᱟᱹᱥᱠᱟᱹ ᱴᱩᱰᱩ ᱢᱮᱱᱛᱮᱵᱚᱱ ᱩᱨᱩᱢᱮᱭᱟ᱾ ᱚᱞᱚᱜ ᱯᱟᱲᱦᱟᱣ ᱫᱚ ᱚᱵᱚᱥᱥᱚ ᱢᱤᱰᱤᱞ ᱠᱞᱟᱥ ᱫᱷᱟᱹᱵᱤᱡ ᱜᱮ ᱵᱟᱵᱟ ᱜᱩᱨᱮᱱ ᱠᱟᱨᱚᱱ ᱛᱮ᱾ ᱵᱟᱵᱟ ᱫᱟᱢᱯᱟᱲᱟ ᱮᱞᱟᱠᱟ ᱨᱮᱱ ᱯᱟᱨᱜᱟᱱᱟ ᱛᱟᱦᱮᱸ ᱠᱟᱱᱟᱭ, ᱚᱱᱟ ᱠᱷᱟᱹᱛᱤᱨ ᱨᱟᱢᱫᱟᱥ ᱴᱩᱰᱩ ᱦᱚᱸᱭ ᱯᱟᱨᱜᱟᱱᱟ ᱞᱮᱱᱟᱭ᱾ ᱟᱨ ᱠᱟᱹᱢᱤ ᱪᱟᱞᱟᱣ ᱞᱮᱠᱟ ᱚᱞᱚᱜ ᱯᱟᱲᱦᱟᱣ ᱪᱮᱫ ᱞᱮᱫ ᱠᱷᱟᱹᱛᱤᱨ ᱫᱷᱚᱞᱵᱷᱩᱢ ᱜᱚᱲ ᱨᱟᱡᱽ ᱮᱥᱴᱮᱴ ᱨᱮᱱ ᱡᱩᱢᱤ ᱡᱚᱢᱟ ᱟᱨ ᱠᱷᱟᱡᱽᱱᱟ ᱟᱹᱫᱟᱹᱭ ᱦᱤᱥᱟᱹᱵ ᱫᱚᱦᱚ ᱟᱺᱜᱤᱵᱷᱟᱨ ᱦᱚᱸᱠᱚ ᱞᱟᱫᱮ ᱟᱫᱮ ᱛᱟᱦᱮᱸ ᱠᱟᱱᱟ᱾ ᱢᱮᱱᱠᱷᱟᱱ ᱨᱟᱢᱫᱟᱥᱟᱜ ᱢᱚᱱᱮ ᱡᱤᱣᱤ ᱫᱚ ᱟᱥᱚᱠᱟᱭᱛᱮ ᱟᱵᱚ ᱦᱚᱲ ᱦᱚᱯᱚᱱ ᱠᱚᱣᱟᱜ ᱟᱹᱨᱤᱪᱟᱹᱞᱤ ᱫᱷᱚᱨᱚᱢ ᱥᱮᱫ ᱴᱟᱱ ᱛᱟᱦᱮᱸ ᱠᱟᱱ ᱛᱟᱭᱟ᱾ ᱫᱷᱚᱨᱚᱢ, ᱠᱟᱞᱪᱟᱨ, ᱟᱹᱨᱤᱪᱟᱹᱞᱤ ᱨᱮᱱᱟᱜ ᱠᱟᱛᱷᱟ, ᱥᱚᱢᱟᱡᱽ ᱨᱮ ᱪᱚᱞᱚᱱ ᱢᱮᱱᱟᱜ ᱠᱩᱫᱩᱢ, ᱠᱟᱹᱦᱱᱤ, ᱥᱮᱨᱮᱧ, ᱫᱩᱨᱟᱹᱝ, ᱢᱟᱱᱛᱟᱨ, ᱨᱟᱱ ᱢᱩᱨᱜᱟᱹᱱ ᱠᱚ ᱵᱟᱰᱟᱭ ᱢᱮᱱᱟᱜ ᱨᱮᱦᱚᱸ, ᱡᱚᱜᱟᱣ ᱫᱚᱦᱚ ᱨᱮᱱᱟᱜ ᱵᱟᱝᱠᱷᱟᱱ ᱦᱚᱲ ᱠᱚ ᱛᱟᱞᱟᱨᱮ ᱯᱟᱥᱱᱟᱣ ᱨᱮᱭᱟᱜ ᱠᱩᱨᱩᱢᱩᱴᱩ ᱵᱮᱵᱚᱥᱛᱷᱟ ᱮᱠᱟᱞ ᱛᱮ ᱵᱟᱝ ᱛᱟᱦᱮᱸ ᱠᱟᱱᱟ᱾ ᱨᱟᱢᱫᱟᱥ ᱴᱩᱰᱩ ᱫᱚ ᱴᱷᱤᱠ ᱜᱮ ᱦᱩᱫᱤᱥ ᱞᱮᱫᱟᱭ, ᱱᱚᱣᱟ ᱠᱚ ᱡᱟᱹᱛᱤᱭᱟᱹᱨᱤ ᱫᱷᱚᱱ ᱵᱟᱝ ᱯᱟᱥᱱᱟᱣ ᱫᱟᱲᱮᱭᱟᱜ ᱠᱷᱟᱱ, ᱵᱟᱝ ᱡᱚᱜᱟᱣ ᱫᱟᱲᱮᱭᱟᱜ ᱠᱷᱟᱱ, ᱡᱟᱹᱛᱟᱜ ᱜᱮ ᱟᱹᱰᱤ ᱠᱷᱚᱛᱤ ᱦᱩᱭᱩᱜ ᱠᱟᱱᱟ᱾ ᱚᱱᱟᱛᱮ ᱚᱞ ᱛᱟᱞᱟᱛᱮ ᱡᱚᱜᱟᱣ ᱫᱚᱦᱚ ᱨᱮᱱᱟᱜ ᱠᱩᱨᱩᱢᱩᱴᱩ ᱞᱮᱫᱟᱭ᱾ ᱱᱚᱣᱟ ᱱᱟᱣᱟ ᱦᱩᱫᱤᱥ ᱠᱷᱚᱱ ᱜᱮ ᱠᱷᱮᱨᱣᱟᱞ ᱵᱚᱝᱥᱚ ᱫᱷᱚᱨᱚᱢ ᱯᱩᱛᱷᱤ ᱚᱞ ᱞᱮᱱᱟ᱾ ᱢᱮᱱᱠᱷᱟᱱ ᱪᱷᱟᱯᱟ ᱠᱟᱹᱢᱤ ᱨᱮᱱᱟᱜ ᱟᱹᱰᱤ ᱮᱴᱠᱮᱴᱚᱬᱮ ᱠᱷᱟᱹᱛᱤᱨ ᱟᱹᱰᱤ ᱦᱮᱛᱮᱞ ᱜᱮᱡᱮᱞ ᱛᱟᱞᱟᱛᱮ ᱤᱝᱨᱮᱡᱤ 1894 ᱥᱟᱞ ᱨᱮᱱᱟᱜ ᱠᱳᱞᱠᱟᱛᱟ ᱵᱮᱫᱟᱱᱛᱚ ᱯᱨᱮᱥ ᱠᱷᱚᱱᱟᱜ ᱪᱷᱟᱯᱟ ᱥᱚᱫᱚᱨ ᱞᱮᱱᱟ᱾ ᱟᱥᱚᱠᱟᱭᱛᱮ ᱧᱩᱢ ᱤᱫᱤ ᱜᱟᱱᱚᱜᱼᱟ, ᱱᱚᱣᱟ ᱠᱟᱹᱢᱤ ᱫᱚ ᱥᱚᱨᱠᱟᱨᱤ ᱵᱟᱝᱠᱷᱟᱱ ᱢᱤᱥᱚᱱᱟᱨᱤ ᱜᱚᱲᱚ ᱥᱚᱯᱚᱦᱚᱫ ᱵᱮᱜᱚᱨ ᱛᱮᱜᱮ ᱦᱩᱭ ᱞᱮᱱᱟ᱾ ᱚᱱᱟᱛᱮ ᱱᱚᱣᱟ ᱯᱩᱛᱷᱤ ᱜᱮ ᱦᱚᱲ ᱦᱚᱯᱚᱱᱟᱜ ᱚᱞ ᱯᱳᱭᱞᱳ ᱫᱷᱚᱨᱚᱢ ᱟᱹᱨᱤᱪᱟᱹᱞᱤ ᱯᱩᱛᱷᱤ ᱢᱮᱱᱛᱮ ᱵᱚᱱ ᱵᱟᱰᱟᱭᱟ᱾ ᱟᱨ ᱱᱚᱣᱟ ᱫᱚ ᱱᱟᱜᱟᱢᱤᱭᱟᱹ ᱜᱷᱚᱴᱚᱱᱟ ᱢᱮᱱᱛᱮ ᱦᱚᱸ ᱵᱚᱱ ᱢᱮᱱ ᱫᱟᱲᱮᱭᱟᱜᱼᱟ᱾ ᱱᱚᱣᱟ ᱯᱩᱛᱷᱤ ᱨᱮ ᱫᱩᱱᱤᱭᱟᱹ ᱥᱤᱨᱡᱚᱱ, ᱫᱩᱱᱤᱭᱟᱹ ᱵᱩᱲᱟᱹᱣ, ᱢᱟᱹᱱᱢᱤ ᱥᱤᱨᱡᱚᱱ, ᱵᱚᱝᱥᱚ, ᱡᱟᱹᱛ, ᱯᱟᱹᱨᱤᱥ, ᱠᱷᱩᱸᱴ ᱦᱟᱯᱟᱴᱤᱧ, ᱵᱟᱯᱞᱟ, ᱜᱩᱡᱩᱜ ᱜᱩᱨᱩ, ᱵᱷᱟᱸᱰᱟᱱ, ᱥᱟᱶᱛᱟ, ᱟᱹᱨᱤᱪᱟᱹᱞᱤ, ᱵᱚᱸᱜᱟ ᱵᱩᱨᱩ, ᱩᱱᱠᱩᱣᱟᱜ ᱯᱩᱡᱟᱹ ᱯᱟᱥᱟ ᱟᱨ ᱚᱱᱟ ᱠᱚᱨᱮᱱᱟᱜ ᱱᱮᱭᱟᱢ ᱠᱚ ᱞᱟᱹᱭ ᱦᱚᱴᱚ ᱟᱠᱟᱫᱟᱭ᱾ ᱯᱳᱭᱞᱳ ᱯᱩᱛᱷᱤ ᱫᱚ 68 ᱥᱟᱠᱟᱢ ᱨᱮᱱᱟᱜ, ᱟᱨ ᱚᱱᱟ ᱛᱟᱭᱚᱢ ᱫᱚ ᱫᱚᱥᱟᱨ ᱦᱟᱹᱴᱤᱧ ᱫᱚ 264 ᱥᱟᱠᱟᱢ ᱨᱮᱱᱟᱜ ᱪᱷᱟᱯᱟ ᱥᱚᱫᱚᱨ ᱞᱮᱱᱟ᱾ ᱫᱚᱥᱟᱨᱟᱜ ᱫᱚ ᱟᱪᱟᱨᱡᱚ ᱥᱩᱱᱤᱛᱤ ᱠᱩᱢᱟᱨ ᱪᱚᱴᱴᱳᱯᱟᱫᱷᱭᱟᱭ ᱟᱨ ᱫᱷᱚᱞᱵᱷᱩᱢᱜᱚᱲ ᱨᱟᱡᱽ ᱮᱥᱴᱮᱴ ᱨᱮᱱ ᱢᱮᱱᱮᱡᱟᱨ ᱵᱚᱝᱠᱤᱢ ᱪᱚᱱᱫᱨᱚ ᱪᱚᱠᱨᱚᱵᱚᱨᱛᱤ ᱛᱟᱹᱠᱤᱱᱟᱜ ᱵᱤᱥᱮᱥ ᱜᱚᱲᱚ ᱥᱚᱯᱚᱦᱚᱫ ᱛᱮ ᱤᱝᱨᱮᱡᱤ 1951 ᱥᱟᱞ ᱨᱮ ᱪᱷᱟᱯᱟ ᱥᱚᱫᱚᱨ ᱞᱮᱱᱟ᱾ ᱨᱟᱢᱫᱟᱥ ᱴᱩᱰᱩ ᱜᱚᱢᱠᱮ ᱫᱚ ᱱᱟᱣᱟ ᱪᱤᱱᱛᱟᱹ ᱫᱷᱟᱨᱟ ᱫᱤᱥ ᱦᱩᱫᱤᱥ ᱛᱮᱦᱚᱸ ᱡᱮᱞᱮᱠᱟ ᱠᱤᱥᱟᱹᱬᱮ ᱛᱟᱦᱮᱸ ᱞᱮᱱᱟ, ᱚᱱᱠᱟᱜᱮ ᱚᱲᱟᱜ ᱦᱚᱲ ᱛᱮᱦᱚᱸ ᱠᱤᱥᱟᱹᱬᱮ ᱛᱟᱦᱮᱸ ᱞᱮᱱᱟ᱾ ᱩᱱᱤ ᱫᱚ ᱵᱟᱨ ᱮᱨᱟ ᱨᱮᱱ ᱯᱮ ᱜᱚᱴᱟᱝ ᱦᱚᱯᱚᱱ ᱟᱨ ᱢᱤᱫ ᱦᱚᱯᱚᱱ ᱮᱨᱟ ᱠᱟᱛᱮ ᱡᱚᱛᱚ ᱨᱮ ᱛᱩᱨᱩᱭ ᱜᱚᱴᱟᱝ ᱦᱚᱯᱚᱱ ᱟᱨ ᱵᱟᱨᱭᱟ ᱦᱚᱯᱚᱱ ᱮᱨᱟ ᱨᱮᱱ ᱡᱟᱱᱟᱢ ᱫᱟᱫᱟᱭ ᱛᱟᱦᱮᱸ ᱞᱮᱱᱟ᱾ ᱩᱱᱤ ᱫᱚ 97 ᱵᱚᱪᱷᱚᱨ ᱵᱟᱧᱪᱟᱣ ᱛᱟᱦᱮᱸ ᱠᱟᱛᱮ ᱤᱝᱨᱮᱡᱤ 1951 ᱥᱟᱞ ᱨᱮᱱᱟᱜ 12 ᱢᱮ ᱦᱤᱞᱳᱜ ᱱᱚᱣᱟ ᱫᱷᱩᱲᱤ ᱫᱷᱟᱹᱨᱛᱤ ᱟᱨ ᱫᱤᱥᱚᱢ ᱦᱚᱲ ᱠᱚᱭ ᱵᱟᱹᱜᱤ ᱦᱚᱴᱚ ᱟᱫ ᱠᱚᱣᱟ᱾ ᱢᱟᱹᱡᱷᱤ ᱨᱟᱢᱫᱟᱥ ᱨᱟᱹᱥᱠᱟᱹ ᱴᱩᱰᱩ ᱫᱚ ᱢᱮᱱ ᱫᱟᱲᱮᱭᱟᱜ ᱵᱚᱱ ᱚᱞᱚᱜ ᱯᱟᱲᱦᱟᱣ ᱛᱮ ᱟᱵᱚ ᱛᱟᱞᱟᱨᱮ ᱯᱷᱟᱫᱟᱨ ᱯᱷᱤᱜᱟᱨ ᱞᱮᱠᱟᱭ ᱛᱟᱦᱮᱸ ᱞᱮᱱᱟ᱾ ᱩᱱᱤᱭᱟᱜ ᱩᱫᱩᱜ ᱦᱚᱨ ᱰᱟᱦᱟᱨ ᱯᱟᱸᱡᱟ ᱠᱟᱛᱮ ᱛᱟᱭᱚᱢ ᱫᱟᱨᱟᱢ ᱠᱚᱨᱮᱱ ᱠᱚᱣᱟᱜ ᱠᱟᱹᱢᱤ ᱠᱚᱵᱚᱱ ᱠᱷᱚᱸᱫᱽᱨᱚᱫ ᱠᱟᱛᱮ ᱚᱞ ᱫᱚᱦᱚ ᱠᱟᱜ ᱢᱟᱵᱚᱱ, ᱚᱱᱟ ᱫᱚ ᱟᱵᱚᱣᱟᱜ ᱟᱺᱜᱤᱵᱷᱟᱨ ᱦᱚᱸ ᱠᱟᱱᱟ᱾ ᱡᱮᱞᱮᱠᱟ ᱥᱟᱹᱫᱷᱩ ᱨᱟᱢᱪᱟᱸᱫᱽ ᱢᱩᱨᱢᱩ, ᱜᱩᱨᱩ ᱜᱚᱢᱠᱮ ᱯᱚᱱᱰᱤᱛ ᱨᱚᱜᱷᱩᱱᱟᱛᱷ ᱢᱩᱨᱢᱩ ᱟᱨ ᱥᱟᱨᱚᱫᱟ ᱯᱨᱚᱥᱟᱫᱽ ᱠᱤᱥᱠᱩ, ᱟᱨᱦᱚᱸ ᱚᱱᱠᱟᱱ ᱜᱩᱱᱤ ᱦᱚᱲ ᱠᱚᱣᱟᱜ᱾ ᱱᱤᱭᱟᱹ ᱟᱸᱥ ᱠᱟᱛᱮ ᱜᱮ ᱱᱚᱰᱮ ᱜᱤᱧ ᱢᱩᱪᱟᱹᱫ ᱮᱫᱟ᱾ ᱡᱚᱦᱟᱨ᱾ ᱡᱚᱦᱟᱨ᱾ ᱢᱟᱹᱡᱷᱤ ᱨᱟᱢᱫᱟᱥ ᱴᱩᱰᱩ ᱨᱟᱹᱥᱠᱟᱹ, ᱯᱟᱹᱦᱤᱞᱟᱜ ᱵᱤᱦᱟᱨ ᱯᱚᱱᱚᱛ, ᱥᱤᱝᱵᱷᱩᱢ ᱡᱤᱞᱟ, ᱱᱤᱛᱚᱜᱟᱜ ᱡᱷᱟᱲᱠᱷᱚᱸᱰ ᱯᱚᱱᱚᱛ, ᱯᱩᱨᱵᱤ ᱥᱤᱝᱵᱷᱩᱢ ᱡᱤᱞᱟ, ᱜᱷᱟᱴᱥᱤᱞᱟᱹ ᱥᱩᱨ ᱠᱟᱹᱲᱣᱟᱹᱠᱟᱴᱟ ᱟᱹᱛᱩ ᱨᱮ ᱫᱷᱩᱲᱤ ᱫᱷᱟᱹᱨᱛᱤᱢ ᱞᱮᱵᱮᱫ ᱞᱮᱜᱼᱟ ᱴᱩᱰᱩ ᱵᱟᱠᱷᱩᱞ ᱨᱮ᱾ ᱟᱭᱳ ᱵᱟᱵᱟ ᱫᱩᱞᱟᱹᱲ ᱩᱭᱦᱟᱹᱨ ᱛᱟᱹᱠᱤᱱ ᱟᱹᱰᱤ ᱜᱟᱹᱦᱤᱨ, ᱥᱮᱪᱮᱫ ᱟᱥᱲᱟ ᱛᱮᱠᱤᱱ ᱵᱷᱮᱡᱟ ᱞᱮᱫ ᱢᱮ᱾ ᱦᱟᱢᱮᱴ ᱞᱮᱜᱼᱟᱢ ᱟᱹᱠᱤᱞ ᱜᱮᱭᱟᱱ, ᱠᱚᱭᱚᱜ ᱞᱮᱜᱼᱟᱢ ᱠᱷᱮᱨᱣᱟᱞ ᱪᱮᱛᱟᱱ, ᱫᱷᱚᱨᱚᱢ ᱜᱩᱨᱩ ᱢᱮᱱᱛᱮ ᱦᱚᱲ ᱠᱚ ᱪᱤᱱᱦᱟᱹᱣ ᱞᱮᱫ ᱢᱮ ᱩᱱᱨᱮ᱾ ᱧᱤᱫᱟᱹ ᱡᱟᱹᱯᱤᱫ ᱠᱩᱠᱢᱩ ᱨᱮ ᱵᱚᱸᱜᱟ ᱵᱩᱨᱩᱣᱟᱜ ᱟᱲᱟᱝ ᱛᱟᱨᱠᱚᱭᱮᱱ ᱟᱢᱟᱜ ᱦᱨᱤᱫᱚᱭ ᱨᱮ᱾ ᱚᱲᱟᱜ ᱫᱩᱣᱟᱹᱨ ᱡᱚᱛᱚ ᱵᱟᱹᱜᱤ ᱦᱚᱴᱚ ᱠᱟᱛᱮ ᱥᱟᱶᱛᱟ, ᱞᱟᱠᱪᱟᱨ, ᱡᱟᱹᱛᱤ, ᱫᱷᱚᱨᱚᱢ ᱡᱤᱭᱟᱹᱲ ᱫᱚᱦᱚᱭ ᱞᱟᱹᱜᱤᱫ ᱟᱢ ᱫᱚᱢ ᱪᱷᱩᱴᱟᱹᱣ ᱮᱱᱟ ᱠᱩᱨᱩᱢᱩᱴᱩ᱾ 12 ᱵᱚᱪᱷᱚᱨᱮᱢ ᱫᱟᱬᱟ ᱠᱮᱜᱼᱟ, ᱫᱤᱥᱚᱢ ᱫᱤᱥᱚᱢᱮᱢ ᱫᱟᱬᱟ ᱠᱮᱜᱼᱟ, ᱥᱟᱶᱛᱟ ᱨᱚᱯᱷᱟᱭ ᱞᱟᱹᱜᱤᱫ᱾ ᱫᱤᱥᱚᱢ ᱥᱟᱸᱜᱷᱟᱨ ᱢᱩᱪᱟᱹᱫ ᱠᱟᱛᱮ ᱟᱹᱛᱩ ᱚᱲᱟᱜ ᱮᱢ ᱨᱩᱣᱟᱹᱲ ᱮᱱᱟ᱾ ᱚᱲᱟᱜ ᱫᱩᱣᱟᱹᱨ ᱠᱷᱚᱱ ᱥᱟᱦᱟᱨᱮ ᱟᱢ ᱫᱚᱢ ᱛᱟᱦᱮᱸᱭᱮᱱᱟ᱾ ᱫᱷᱚᱱ ᱠᱟᱹᱣᱰᱤ ᱵᱟᱝ ᱛᱟᱦᱮᱸ ᱠᱟᱱ ᱛᱤᱨᱮ, ᱪᱚᱴ ᱪᱟᱸᱫᱚᱭ ᱛᱟᱦᱮᱸ ᱠᱟᱱᱟ ᱩᱱᱨᱮ᱾ ᱟᱹᱛᱩ ᱥᱩᱨᱛᱮ ᱞᱤᱸᱜᱤᱱ ᱜᱟᱰᱟ ᱰᱷᱤᱯ ᱨᱮ ᱯᱟᱲ ᱵᱟᱜᱽᱣᱟᱱ ᱨᱮ ᱫᱩᱲᱩᱵ ᱠᱟᱛᱮ, ᱢᱚᱱ ᱜᱩᱢᱟᱹᱱ ᱠᱟᱛᱮ ᱟᱢ ᱫᱚᱢ ᱪᱷᱩᱴᱟᱹᱣ ᱮᱱᱟ᱾ ᱡᱟᱴᱟᱜ ᱡᱟᱨᱣᱟ, ᱛᱩᱢᱟᱹᱞ ᱛᱩᱱᱠᱷᱤ, ᱱᱟᱣᱟ ᱥᱤᱨᱡᱚᱱ ᱟᱢᱟᱜ ᱞᱟᱭ ᱞᱟᱠᱪᱟᱨ ᱱᱮᱢᱟᱪᱟᱨ ᱛᱟᱦᱮᱸ ᱠᱟᱱᱟ ᱞᱩᱴᱤ ᱨᱮ᱾ ᱚᱞ ᱠᱟᱛᱮᱢ ᱥᱚᱫᱚᱨ ᱠᱮᱜᱼᱟ ᱯᱩᱛᱷᱤ ᱨᱮ᱾ ᱪᱤᱛᱟᱹᱨ ᱥᱟᱶᱛᱮᱢ ᱩᱫᱩᱜ ᱠᱮᱜᱼᱟ ᱠᱷᱮᱨᱣᱟᱞ ᱵᱚᱝᱥᱚ ᱫᱷᱚᱨᱚᱢ ᱯᱩᱛᱷᱤ ᱨᱮ, ᱠᱷᱮᱨᱣᱟᱞ ᱵᱚᱝᱥᱚ ᱫᱷᱚᱨᱚᱢ ᱯᱩᱛᱷᱤ ᱨᱮ᱾ ᱡᱚᱦᱟᱨ᱾ ᱫᱷᱚᱨᱚᱢ ᱜᱩᱨᱩ ᱢᱟᱹᱡᱷᱤ ᱨᱟᱢᱫᱟᱥ ᱴᱩᱰᱩ ᱨᱟᱹᱥᱠᱟᱹ ᱩᱭᱦᱟᱹᱨ ᱛᱮ ᱵᱟᱨ ᱠᱟᱛᱷᱟ᱾ ᱛᱤᱦᱤᱧ ᱫᱚ 2 ᱚᱠᱴᱳᱵᱚᱨ, 1854 ᱥᱟᱞᱮ ᱨᱮᱱᱟᱜ ᱱᱤᱭᱟᱹ ᱢᱟᱦᱟ ᱨᱮ ᱢᱟᱹᱡᱷᱤ ᱨᱟᱢᱫᱟᱥ ᱴᱩᱰᱩ ᱫᱚᱭ ᱡᱟᱱᱟᱢ ᱞᱮᱱᱟ᱾ ᱢᱟᱹᱡᱷᱤ ᱨᱟᱢᱫᱟᱥ ᱴᱩᱰᱩ ᱨᱟᱹᱥᱠᱟᱹ ᱫᱚ ᱟᱵᱚ ᱠᱷᱮᱨᱣᱟᱞ ᱥᱚᱢᱟᱡᱽ ᱨᱮ ᱥᱮ ᱥᱟᱱᱛᱟᱲ ᱥᱚᱢᱟᱡᱽ ᱨᱮ ᱢᱤᱫᱴᱟᱝ ᱟᱹᱰᱤ ᱢᱟᱨᱟᱝ ᱧᱩᱛᱩᱢ᱾ ᱟᱨ ᱚᱱᱟ ᱫᱚ ᱩᱱᱤᱭᱟᱜ ᱚᱞ ᱠᱤᱛᱟᱹᱵ ᱠᱷᱮᱨᱣᱟᱞ ᱵᱚᱝᱥᱚ ᱫᱷᱚᱨᱚᱢ ᱯᱩᱛᱷᱤ ᱦᱚᱛᱮ ᱛᱮᱜᱮ᱾ ᱱᱚᱣᱟ ᱯᱩᱛᱷᱤ ᱫᱚ ᱟᱵᱚ ᱥᱟᱱᱛᱟᱲ ᱠᱚ ᱥᱟᱱᱟᱢ ᱦᱚᱲ, ᱯᱚᱼᱯᱚᱝᱲᱟ ᱵᱤᱨᱟᱹᱫᱟᱹᱞᱤ ᱠᱚ ᱡᱚᱛᱚ ᱦᱚᱲᱟᱜ ᱯᱟᱲᱦᱟᱣ ᱞᱟᱹᱠᱛᱤ ᱠᱟᱱᱟ᱾ ᱪᱮᱫ ᱚᱞ ᱢᱮᱱᱟᱜᱼᱟ ᱵᱟᱲᱟᱭ ᱞᱟᱹᱠᱛᱤ ᱠᱟᱱᱟ᱾ ᱪᱮᱫᱟᱜ ᱥᱮ ᱱᱚᱣᱟ ᱨᱮᱜᱮ ᱟᱵᱚᱣᱟᱜ ᱫᱷᱚᱨᱚᱢ ᱨᱮᱱᱟᱜ ᱜᱟᱵᱮ ᱠᱟᱛᱷᱟ ᱚᱞ ᱢᱮᱱᱟᱜᱼᱟ᱾ 1894 ᱥᱟᱞᱮ ᱨᱮᱱᱟᱜ ᱯᱟᱹᱭᱞᱟᱹ ᱠᱤᱛᱟᱹᱵ ᱪᱷᱟᱯ ᱪᱟᱵᱟᱭᱮᱱ ᱠᱷᱟᱱ ᱫᱚᱥᱟᱨ ᱩᱪᱷᱟᱹᱱ 1951 ᱥᱟᱞᱮ ᱨᱮ ᱪᱷᱟᱯᱟ ᱞᱮᱱᱟ᱾ ᱱᱚᱣᱟ ᱨᱮ ᱟᱵᱚᱣᱟᱜ ᱡᱚᱢᱥᱤᱢ ᱵᱤᱱᱛᱤ ᱥᱮ ᱥᱤᱨᱡᱚᱱ ᱵᱤᱱᱛᱤ, ᱠᱟᱨᱟᱢ ᱵᱤᱱᱛᱤ, ᱟᱵᱚ ᱥᱚᱢᱟᱡᱽ ᱨᱮᱱᱟᱜ ᱪᱷᱟᱹᱴᱭᱟᱹᱨ ᱪᱷᱩᱛ ᱢᱮᱴᱟᱣ, ᱵᱟᱯᱞᱟ ᱵᱤᱦᱟᱹ ᱠᱷᱚᱱ ᱮᱦᱚᱵ ᱠᱟᱛᱮ ᱵᱷᱟᱸᱰᱟᱱ ᱠᱟᱛᱷᱟ, ᱟᱵᱚᱣᱟᱜ ᱱᱟᱭ ᱱᱮᱢᱟᱪᱟᱨ, ᱥᱟᱱᱟᱢ ᱠᱟᱛᱷᱟ ᱜᱮ ᱟᱹᱰᱤ ᱱᱟᱯᱟᱭ ᱛᱮ ᱵᱤᱱᱛᱤ ᱢᱮᱱᱟᱜᱼᱟ᱾ ᱱᱚᱣᱟ ᱠᱚ ᱪᱷᱟᱰᱟ ᱠᱟᱛᱮ ᱢᱟᱨᱮ ᱦᱟᱯᱲᱟᱢ ᱠᱚᱣᱟᱜ ᱠᱟᱹᱦᱱᱤ ᱠᱚ ᱟᱹᱰᱤ ᱱᱟᱯᱟᱭ ᱛᱮ ᱯᱷᱩᱴᱮᱞ ᱨᱟᱠᱟᱵ ᱟᱠᱟᱱᱟ᱾ ᱱᱚᱣᱟ ᱠᱤᱛᱟᱹᱵ ᱛᱟᱞᱟᱛᱮ ᱟᱵᱚᱣᱟᱜ ᱯᱟᱹᱨᱤᱥ, ᱯᱷᱩᱴ ᱠᱟᱛᱷᱟ, ᱨᱮᱦᱮᱫ ᱠᱟᱛᱷᱟ ᱥᱟᱱᱟᱢ ᱜᱮ ᱟᱯᱱᱟᱨ ᱛᱮᱜᱮ ᱵᱚᱱ ᱵᱩᱡᱷᱟᱹᱣ ᱫᱟᱲᱮᱭᱟᱜᱼᱟ᱾ ᱟᱵᱚᱣᱟᱜ ᱥᱟᱱᱟᱢ ᱫᱷᱚᱨᱚᱢ ᱥᱮᱨᱮᱧ ᱜᱮ ᱛᱟᱦᱟᱸ ᱨᱮᱛᱮ ᱛᱮᱵᱚᱱ ᱮᱦᱚᱵᱟ᱾ ᱟᱵᱚᱨᱮᱱ ᱵᱤᱨᱟᱹᱫᱟᱹᱞᱤ ᱛᱟᱠᱚ ᱦᱚᱸ ᱱᱚᱣᱟ ᱠᱚ ᱠᱟᱛᱷᱟ ᱵᱟᱲᱟᱭ ᱞᱟᱹᱠᱛᱤ ᱠᱟᱱᱟ᱾ ᱛᱟᱦᱟᱸ ᱨᱮᱛᱟ ᱫᱚ ᱱᱚᱝᱠᱟ ᱠᱚ ᱨᱮᱛᱟᱭᱟ᱾ ᱛᱟᱦᱟᱨᱤ ᱛᱟ ᱱᱟ ᱱᱟ ᱛᱟᱨᱟ ᱱᱟ, ᱛᱟᱦᱟᱨᱤ ᱛᱟ ᱱᱟ ᱱᱟ ᱡᱮ ᱦᱳ, ᱛᱟᱦᱟᱨᱤ ᱛᱟ ᱱᱟ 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 ᱡᱮ᱾ ᱛᱟᱦᱟᱨᱤ ᱛᱟ ᱱᱟ ᱱᱟ ᱛᱟᱨᱟ ᱱᱟ, ᱛᱟᱦᱟᱨᱤ ᱛᱟ ᱱᱟ ᱱᱟ ᱡᱮ ᱦᱳ, ᱛᱟᱦᱟᱨᱤ ᱛᱟ ᱱᱟ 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 ᱡᱮ᱾ ᱱᱚᱝᱠᱟ ᱮᱦᱚᱵ ᱠᱟᱛᱮ ᱟᱫᱚ ᱵᱚᱸᱜᱟ ᱵᱩᱨᱩ ᱠᱚᱵᱚᱱ ᱩᱭᱦᱟᱹᱨ ᱠᱚᱣᱟ ᱥᱮᱵᱚᱱ ᱱᱮᱦᱚᱨᱚᱜᱼᱟ᱾ ᱱᱤᱭᱟᱹ ᱠᱚ ᱫᱟᱢᱟᱱ ᱠᱟᱛᱷᱟ ᱠᱚ ᱪᱮᱫᱚᱜ ᱞᱟᱹᱜᱤᱫ ᱜᱮ ᱠᱷᱮᱨᱣᱟᱞ ᱵᱚᱝᱥᱚ ᱫᱷᱚᱨᱚᱢ ᱯᱩᱛᱷᱤ ᱠᱤᱛᱟᱹᱵ ᱫᱚ ᱯᱟᱲᱦᱟᱣ ᱞᱟᱹᱠᱛᱤ ᱠᱟᱱᱟ᱾ ᱟᱨ ᱡᱚᱛᱚ ᱠᱷᱚᱱ ᱢᱟᱨᱟᱝ ᱠᱟᱛᱷᱟ ᱫᱚ, ᱱᱤᱭᱟᱹ ᱠᱤᱛᱟᱹᱵ ᱛᱟᱞᱟ ᱛᱮᱜᱮ ᱫᱷᱚᱨᱚᱢ ᱜᱩᱨᱩ ᱢᱟᱹᱡᱷᱤ ᱨᱟᱢᱫᱟᱥ ᱴᱩᱰᱩ ᱨᱟᱹᱥᱠᱟᱹ ᱫᱚᱵᱚᱱ ᱩᱭᱦᱟᱹᱨ ᱫᱚᱦᱚᱭᱮᱭᱟ᱾ ᱡᱟᱭ ᱫᱤᱱ, ᱡᱟᱭ ᱡᱩᱜᱽ, ᱡᱟᱦᱟᱸ ᱛᱤᱱᱟᱹᱜ ᱫᱤᱱ ᱟᱵᱚ ᱠᱷᱮᱨᱣᱟᱞ ᱥᱚᱢᱟᱡᱽ ᱵᱚᱱ ᱵᱟᱧᱪᱟᱣ ᱛᱟᱦᱮᱱᱟ᱾ ᱟᱨ ᱯᱟᱹᱭᱞᱟᱹ ᱠᱷᱮᱨᱣᱟᱞ ᱚᱱᱚᱞᱤᱭᱟᱹ ᱞᱮᱠᱟ ᱛᱮᱦᱚᱸ ᱢᱟᱹᱡᱷᱤ ᱨᱟᱢᱫᱟᱥ ᱴᱩᱰᱩ ᱨᱟᱹᱥᱠᱟᱹ ᱫᱚᱵᱚᱱ ᱩᱭᱦᱟᱹᱨ ᱫᱚᱦᱚᱭᱮᱭᱟ᱾ ᱢᱟᱹᱡᱷᱤ ᱨᱟᱢᱫᱟᱥ ᱴᱩᱰᱩ ᱨᱟᱹᱥᱠᱟᱹ ᱡᱚᱦᱟᱨ, ᱟᱨ ᱥᱟᱱᱟᱢ ᱠᱚ ᱧᱮᱞᱮᱫ ᱟᱸᱡᱚᱢᱮᱫ ᱠᱚ ᱡᱚᱦᱟᱨ, ᱢᱩᱪᱟᱹᱫ ᱡᱚᱦᱟᱨ᱾ ᱫᱷᱚᱨᱚᱢ ᱜᱩᱨᱩ, ᱵᱟᱝ ᱫᱚ ᱵᱚᱸᱜᱟ ᱫᱟᱲᱮᱛᱮ, ᱵᱟᱝ ᱫᱚ ᱫᱷᱟᱹᱨᱛᱤ ᱟᱭᱳ ᱫᱟᱲᱮᱛᱮ, ᱚᱯᱮᱞ ᱞᱮᱱᱟᱢ ᱢᱟᱹᱱᱢᱤ ᱪᱤᱱᱛᱮ, ᱟᱢᱜᱮ ᱵᱚᱸᱜᱟ ᱞᱮᱠᱟ ᱠᱷᱮᱨᱣᱟᱞ ᱠᱚ ᱛᱟᱞᱟᱨᱮ᱾ ᱠᱷᱮᱨᱣᱟᱞ ᱵᱚᱝᱥᱚ ᱨᱤᱱᱤᱡ ᱟᱢᱜᱮ ᱫᱷᱚᱨᱚᱢ ᱜᱩᱨᱩ, ᱡᱟᱹᱛᱤ ᱜᱚᱨᱚᱡᱽ ᱫᱩᱞᱟᱹᱲ ᱟᱢᱨᱮ ᱛᱟᱦᱮᱸ ᱠᱟᱱ ᱟᱹᱰᱤ ᱩᱛᱤ ᱥᱩᱛᱤ᱾ ᱚᱞ ᱞᱮᱫ ᱟᱢ ᱫᱷᱚᱨᱚᱢ ᱠᱟᱛᱷᱟ, ᱵᱚᱸᱜᱟ ᱵᱩᱨᱩ ᱫᱮᱵᱟ ᱥᱮᱵᱟ, ᱧᱩᱛᱩᱢ ᱞᱮᱫ ᱟᱢ ᱫᱤᱥᱚᱢ ᱛᱟᱞᱟ, ᱠᱷᱮᱨᱣᱟᱞ ᱵᱚᱝᱥᱚ ᱫᱷᱚᱨᱚᱢ ᱯᱩᱛᱷᱤ᱾ ᱫᱷᱚᱨᱚᱢ ᱫᱟᱲᱮ ᱛᱮᱜᱮ ᱡᱤᱣᱤᱢ ᱟᱞᱟᱭ ᱞᱮᱫᱼᱟ, ᱠᱷᱮᱨᱣᱟᱞ ᱥᱟᱶᱛᱟ ᱞᱟᱹᱜᱤᱫ ᱢᱚᱱᱮᱢ ᱨᱤᱠᱤᱲ ᱞᱮᱫᱼᱟ᱾ ᱚᱲᱟᱜ ᱫᱩᱣᱟᱹᱨ ᱵᱟᱹᱜᱤ ᱠᱟᱛᱮ, ᱵᱚᱸᱜᱟ ᱵᱩᱨᱩ ᱥᱟᱹᱠᱷᱤ ᱠᱟᱛᱮ, ᱠᱷᱮᱨᱣᱟᱞ ᱦᱚᱯᱚᱱ ᱠᱚ ᱞᱟᱹᱜᱤᱫ ᱫᱷᱚᱨᱚᱢ ᱰᱟᱦᱟᱨᱮᱢ ᱩᱫᱩᱜ ᱞᱮᱫᱼᱟ᱾ ᱫᱤᱥᱚᱢ ᱦᱚᱲ ᱠᱚ ᱪᱮᱸᱜᱷᱟᱭᱮᱱ, ᱟᱢᱟᱜ ᱟᱲᱟᱝ ᱛᱟᱠᱮᱨᱮᱱ, ᱨᱟᱹᱥᱠᱟᱹ ᱥᱟᱞᱟᱜ ᱦᱚᱲ ᱠᱚ ᱛᱟᱞᱟ ᱟᱢᱮᱢ ᱚᱯᱮᱞᱮᱱ᱾ ᱢᱟᱹᱡᱷᱤ ᱨᱟᱢᱫᱟᱥ ᱴᱩᱰᱩ ᱨᱟᱹᱥᱠᱟᱹ, ᱦᱚᱲ ᱠᱚ ᱵᱟᱰᱟᱭ ᱠᱮᱫ ᱫᱤᱥᱚᱢ ᱜᱚᱴᱟ, ᱫᱷᱚᱨᱚᱢ ᱜᱩᱨᱩ ᱧᱩᱛᱩᱢ ᱦᱩᱭᱮᱱ, ᱥᱟᱶᱛᱟ ᱨᱮᱭᱟᱜ ᱢᱟᱹᱱ ᱦᱩᱭᱮᱱ, ᱥᱟᱶᱛᱟ ᱨᱮᱭᱟᱜ ᱢᱟᱹᱱ ᱦᱩᱭᱮᱱ᱾ ᱡᱚᱦᱟᱨ᱾ ᱛᱮᱦᱮᱧᱟᱜ ᱱᱚᱣᱟ ᱥᱟᱹᱜᱩᱱ ᱢᱟᱦᱟ ᱨᱮ ᱥᱟᱹᱜᱩᱱ ᱠᱟᱹᱢᱤ ᱠᱚ ᱥᱟᱶᱛᱮ ᱟᱨ ᱢᱤᱫᱴᱟᱝ ᱥᱟᱹᱜᱩᱱ ᱠᱟᱹᱢᱤ ᱵᱚᱱ ᱩᱰᱷᱟᱹᱣ ᱛᱟᱨᱟ ᱞᱮᱜᱮ᱾ ᱱᱚᱣᱟ ᱠᱳᱵᱷᱤᱰ-19 ᱮᱛᱚᱦᱚᱵᱚᱜ ᱞᱟᱦᱟᱨᱮ ᱡᱟᱦᱟᱸ ᱞᱮᱠᱟ ᱩᱭᱦᱟᱹᱨ ᱫᱚᱦᱚ ᱞᱮᱱᱟ ᱡᱮ ᱟᱭᱥᱣᱟ ᱰᱮᱞᱦᱤ ᱪᱟᱸᱜᱟ ᱯᱟᱦᱴᱟ ᱨᱮᱱᱟᱜ ᱱᱮᱥᱟᱜ ᱮᱡᱤᱮᱢ ᱟᱨ ᱠᱚᱱᱯᱷᱟᱨᱮᱱᱥ ᱫᱚ ᱟᱜᱚᱥᱴ ᱥᱮᱯᱴᱮᱢᱵᱚᱨ ᱵᱷᱤᱛᱨᱤ ᱛᱮ ᱦᱩᱭᱩᱜ ᱨᱮᱱᱟᱜ, ᱢᱮᱱᱠᱷᱟᱱ ᱱᱮᱥ ᱢᱟ ᱥᱟᱱᱟᱢ ᱠᱟᱹᱢᱤ ᱜᱮ ᱦᱟᱹᱯᱤᱫ ᱨᱮᱜᱮ ᱛᱟᱦᱮᱸᱭᱮᱱᱟ᱾ ᱟᱞᱮ ᱫᱚ ᱚᱱᱟ ᱩᱭᱦᱟᱹᱨ ᱫᱤᱥᱟᱹ ᱠᱟᱛᱮ ᱜᱮ ᱢᱚᱱᱮ ᱢᱚᱱᱮ ᱛᱮᱫᱚᱞᱮ ᱥᱟᱹᱛ ᱥᱟᱯᱲᱟᱣ ᱤᱫᱤᱜ ᱠᱟᱱ ᱛᱟᱦᱮᱸ ᱫᱚ᱾ ᱟᱨ ᱢᱤᱫᱴᱟᱝ ᱩᱱᱩᱭᱦᱟᱹᱨ ᱥᱟᱶᱛᱮ ᱯᱟᱛᱷᱟᱢ ᱥᱮ ᱥᱚᱵᱷᱤᱱᱤᱭᱚᱨ ᱠᱟᱢ ᱢᱮᱜᱟᱡᱤᱱ ᱦᱚᱸᱞᱮ ᱥᱟᱯᱲᱟᱣ ᱟᱠᱟᱫᱼᱟ᱾ ᱫᱮᱞᱟ ᱮᱱᱠᱷᱟᱱ ᱛᱮᱦᱮᱧᱟᱜ ᱱᱚᱣᱟ ᱥᱟᱹᱜᱩᱱ ᱢᱟᱦᱟ ᱨᱮ ᱚᱱᱟᱜᱮ ᱚᱱᱞᱟᱭᱤᱱ ᱛᱮᱵᱚᱱ ᱩᱰᱷᱟᱹᱣ ᱛᱚᱨᱟ ᱠᱟᱜᱼᱟ᱾ ᱱᱚᱣᱟ ᱩᱰᱷᱟᱹᱣ ᱟᱠᱷᱲᱟ ᱮᱛᱚᱦᱚᱵᱚᱜ ᱞᱟᱦᱟᱨᱮ ᱢᱟᱹᱱᱤ ᱥᱟᱨᱚᱡᱤᱱᱤ ᱵᱮᱥᱨᱟ, ᱵᱷᱟᱭᱤᱥ ᱯᱨᱮᱥᱤᱰᱮᱱᱴ, ᱟᱭᱥᱣᱟ ᱰᱮᱞᱦᱤ ᱪᱟᱸᱜᱟ ᱯᱟᱦᱴᱟ ᱠᱷᱚᱱ ᱢᱤᱫ ᱵᱟᱨ ᱠᱟᱛᱷᱟᱭ ᱞᱟᱹᱭ ᱟᱸᱡᱚᱢ ᱟᱵᱚᱱ ᱠᱟᱱᱟ᱾ ᱫᱮᱞᱟ ᱮᱱᱠᱷᱟᱱ ᱚᱱᱟᱜᱮ ᱞᱟᱦᱟ ᱵᱚᱱ ᱟᱸᱡᱚᱢ ᱜᱚᱫ ᱞᱮᱜᱮ᱾ ᱡᱚᱦᱟᱨ᱾ ᱡᱚᱦᱟᱨ ᱜᱮ᱾ ᱩᱱᱩᱭᱦᱟᱹᱨ ᱥᱟᱶ ᱯᱟᱛᱷᱟᱢ ᱯᱩᱭᱞᱩ ᱩᱪᱷᱟᱹᱱ ᱮᱱᱟ ᱨᱟᱡᱽᱜᱟᱲ ᱠᱷᱚᱱ, ᱥᱟᱯᱲᱟᱣ ᱟᱠᱟᱱᱟ ᱟᱭᱥᱣᱟ ᱫᱤᱞᱞᱤ ᱵᱨᱟᱧᱪ ᱠᱷᱚᱱ, ᱜᱚᱲᱚ ᱥᱚᱯᱚᱦᱚᱫ ᱧᱟᱢ ᱟᱠᱟᱱ ᱵᱚᱸᱜᱟ ᱵᱩᱨᱩ ᱫᱤᱥᱚᱢ ᱦᱚᱲ ᱠᱚ ᱴᱷᱮᱱ ᱠᱷᱚᱱ᱾ ᱜᱟᱞᱚᱪ ᱠᱩᱢᱩᱴ ᱧᱩᱢ ᱠᱮᱜᱼᱟ ᱞᱮ, ᱯᱟᱛᱷᱟᱢ ᱫᱚ ᱛᱮᱨᱟᱝ ᱥᱟᱨ, ᱥᱚᱱᱟ ᱞᱮᱠᱟ ᱡᱷᱟᱞᱠᱟᱜ ᱠᱟᱱ ᱜᱮᱱᱮᱡ ᱜᱮᱥᱮᱨ ᱜᱟᱨ᱾ ᱛᱩᱧ ᱠᱮᱜᱼᱟ ᱞᱮ ᱫᱤᱥᱟᱹ ᱠᱟᱛᱮ, ᱩᱛᱱᱟᱹᱜ ᱢᱟ ᱥᱟᱶᱦᱮᱫ ᱰᱟᱹᱨ᱾ ᱦᱤᱲᱤᱧ ᱦᱩᱲᱟᱹᱜ ᱦᱮᱲᱮ ᱯᱮᱴᱮᱡ ᱵᱟᱞᱮ ᱵᱟᱪᱷᱟᱣ ᱟᱠᱟᱫ ᱠᱷᱟᱱ, ᱞᱟᱹᱭ ᱥᱚᱫᱚᱨ ᱯᱟᱲᱦᱟᱣ ᱥᱚᱡᱷᱮᱭᱟᱯᱮ ᱢᱟ ᱟᱫᱚ ᱮᱱᱠᱷᱟᱱ᱾ ᱢᱤᱫ ᱢᱚᱱ ᱛᱮ ᱡᱩᱢᱤᱫ ᱪᱷᱩᱴᱟᱹᱣ ᱛᱮᱨᱟᱝ ᱥᱟᱨ ᱫᱚ ᱛᱚᱸᱜᱮ ᱤᱫᱤᱭᱟᱵᱚ ᱫᱮᱞᱟ ᱛᱚᱵᱮ ᱠᱷᱟᱱ᱾ ᱪᱟᱞ ᱠᱮᱜᱼᱟ ᱞᱮ ᱡᱤᱣᱤ ᱯᱮᱨᱮᱡ ᱢᱟᱱᱚᱛ ᱡᱚᱦᱟᱨ, ᱥᱟᱨᱦᱟᱣ, ᱜᱚᱨᱚᱡᱽ ᱫᱩᱞᱟᱹᱲ ᱟᱯᱮ ᱡᱚᱛᱚ ᱦᱚᱲ ᱴᱷᱮᱱ᱾ ᱯᱚᱛᱚᱵ ᱥᱟᱦᱴᱟ ᱩᱞᱴᱟᱹᱣ ᱯᱤᱪᱷᱤ ᱨᱩᱯ ᱡᱷᱟᱞᱠᱟᱜ ᱛᱟᱯᱮᱭᱟ ᱟᱞᱮ ᱴᱷᱮᱱ᱾ ᱱᱚᱝᱠᱟ ᱜᱮ ᱫᱤᱱᱟᱹᱢ ᱫᱤᱥ ᱦᱩᱫᱤᱥ ᱜᱚᱲᱚ ᱠᱚ ᱠᱷᱚᱡᱚᱜ ᱟᱞᱮ ᱟᱯᱮ ᱴᱷᱮᱱ᱾ ᱱᱚᱣᱟ ᱜᱮ ᱱᱮᱦᱚᱨ ᱛᱟᱦᱮᱸᱭᱮᱱᱟ ᱫᱤᱥᱚᱢ ᱡᱟᱠ ᱥᱟᱶᱦᱮᱫ ᱫᱩᱞᱟᱹᱲᱤᱭᱟᱹ ᱫᱚᱨᱚᱫᱤᱭᱟᱹ ᱦᱚᱲ ᱠᱚ ᱴᱷᱮᱱ᱾ ᱡᱚᱦᱟᱨ ᱜᱮ᱾ ᱡᱚᱦᱟᱨ᱾ All India Santali Writers Association Delhi Branch ᱦᱚᱛᱮᱛᱮ ᱯᱩᱭᱞᱩ ᱯᱟᱵᱽᱞᱤᱠᱮᱥᱚᱱ ᱛᱮᱨᱟᱝ ᱥᱟᱨ ᱩᱪᱷᱟᱹᱱᱚᱜ ᱫᱚ ᱟᱹᱰᱤ ᱨᱟᱹᱥᱠᱟᱹ ᱠᱷᱚᱵᱚᱨ ᱠᱟᱱᱟ᱾ ᱱᱚᱣᱟ ᱯᱩᱭᱞᱩ ᱯᱟᱵᱽᱞᱤᱠᱮᱥᱚᱱ ᱠᱚ ᱥᱟᱹᱜᱩᱱ ᱦᱚᱪᱚ ᱠᱮᱫ ᱨᱮ ᱱᱚᱣᱟ ᱨᱤᱱ ᱮᱰᱤᱴᱳᱨᱤᱭᱟᱞ ᱵᱳᱨᱰ ᱠᱚ ᱟᱹᱰᱤ ᱟᱹᱰᱤ ᱥᱟᱨᱦᱟᱣ᱾ ᱫᱤᱞᱞᱤ ᱨᱮ ᱥᱟᱱᱛᱟᱲ ᱢᱮᱱᱟᱜ ᱵᱚᱱᱟ ᱟᱨ ᱟᱵᱚᱣᱟᱜ ᱞᱟᱹᱭ ᱞᱟᱠᱪᱟᱨ ᱵᱚᱱ ᱥᱟᱵ ᱫᱚᱦᱚ ᱟᱠᱟᱫᱼᱟ᱾ ᱱᱚᱣᱟ ᱛᱮᱨᱟᱝ ᱥᱟᱨ ᱯᱟᱵᱽᱞᱤᱠᱮᱥᱚᱱ ᱦᱩᱭᱮᱱ ᱨᱮ ᱱᱚᱣᱟ ᱠᱟᱛᱷᱟ ᱡᱚᱛᱚ ᱴᱷᱮᱱ ᱥᱚᱫᱚᱨᱚᱜ ᱠᱟᱱᱟ᱾ ᱦᱤᱡᱩᱜ ᱠᱟᱱ ᱫᱤᱱ ᱨᱮ ᱫᱤᱞᱞᱤ ᱵᱨᱟᱧᱪ ᱟᱵᱚᱣᱟᱜ ᱯᱟᱹᱨᱥᱤ ᱞᱟᱦᱟᱱᱛᱤ ᱞᱟᱹᱜᱤᱫ ᱢᱟᱨᱟᱝ ᱠᱷᱚᱱ ᱢᱟᱨᱟᱝ ᱠᱟᱹᱢᱤ ᱥᱟᱵ ᱨᱟᱠᱟᱵᱟᱭ ᱢᱮᱱᱛᱮ ᱱᱚᱣᱟ ᱛᱮᱨᱟᱝ ᱥᱟᱨ ᱯᱟᱵᱽᱞᱤᱠᱮᱥᱚᱱ ᱠᱷᱚᱱ ᱵᱟᱲᱟᱭᱚᱜ ᱠᱟᱱᱟ᱾ ᱛᱮᱦᱮᱧᱟᱜ ᱥᱟᱹᱜᱩᱱ ᱢᱟᱦᱟ ᱨᱮ All India Santali Writers Association Delhi ᱪᱟᱸᱜᱟ ᱯᱟᱦᱴᱟ ᱠᱷᱚᱱ ᱟᱞᱮᱭᱟᱜ ᱥᱩᱵᱷᱮᱱᱤᱨ ᱠᱟᱢ ᱢᱮᱜᱟᱡᱤᱱ ᱛᱮᱨᱟᱝ ᱥᱟᱨ ᱯᱩᱭᱞᱩ ᱞᱮᱠᱷᱟ ᱩᱰᱷᱟᱹᱣ ᱦᱩᱭᱮᱱᱟ᱾ ᱡᱚᱦᱟᱨ᱾